ᱥᱟᱨ᱾ ᱮᱭ ᱚᱫᱚᱢ ᱦᱚᱯᱚᱱ, ᱵᱮᱥ ᱴᱷᱤᱠ ᱫᱷᱚᱨᱟᱣ ᱞᱮᱢ᱾ ᱥᱟᱨ, ᱫᱷᱚᱨᱟᱣ ᱠᱟᱱᱟ᱾ Good morning, uncle. ᱟᱨᱮ ᱫᱮᱞᱟ, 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 ᱨᱚᱱᱤ᱾ ᱪᱮᱫ ᱞᱮᱠᱟ ᱢᱮᱱᱟᱜ ᱢᱮᱭᱟ? ᱯᱷᱟᱭᱤᱱ, ᱟᱝᱠᱮᱞ᱾ ᱪᱚᱨᱯᱮ ᱪᱟᱸᱫ᱾ ᱢᱤᱱᱟᱹᱧ ᱜᱮᱭᱟ, ᱥᱟᱨ᱾ ᱨᱚᱱᱤ ᱞᱟᱹᱜᱤᱫ ᱢᱤᱫ ᱠᱟᱯ ᱪᱟ ᱞᱟᱹᱭ ᱦᱚᱴᱚ ᱠᱟᱜ ᱢᱮ᱾ ᱳᱠᱮ, ᱥᱟᱨ᱾ ᱮ, ᱱᱚᱣᱟ ᱠᱟᱹᱴᱤᱡ ᱥᱟᱵ ᱵᱤᱱ ᱛᱚ᱾ ᱵᱟᱝᱟ, ᱢᱟᱱᱮ ᱪᱟ ᱛᱮᱫ ᱤᱧ ᱞᱟᱹᱭ ᱦᱚᱴᱚ ᱠᱟᱜᱼᱟ ᱟᱨᱠᱤ᱾ ᱵᱟᱝᱟ, ᱵᱟᱝᱟ, ᱟᱝᱠᱮᱞ, ᱱᱤᱛᱚᱜ ᱫᱚ ᱟᱹᱞᱤᱧ ᱪᱟ ᱵᱟᱹᱞᱤᱧ ᱧᱩᱭᱟ᱾ ᱟᱥᱚᱞᱮ ᱟᱹᱰᱤ ᱜᱟᱱ ᱡᱟᱭᱜᱟ ᱫᱟᱬᱟ ᱦᱩᱭᱩᱜᱼᱟ ᱛᱚ᱾ ᱩᱱᱤ ᱵᱤᱭᱩᱴᱤ ᱠᱟᱹᱡ ᱦᱚᱦᱚ ᱜᱟᱱ ᱞᱮᱱᱠᱷᱟᱱ ᱛᱟᱦᱚᱞᱮ᱾ ᱵᱟᱝᱟ, ᱵᱤᱭᱩᱴᱤ ᱢᱟ ᱵᱟᱹᱱᱩᱜ ᱮᱭᱟ, ᱢᱟᱱᱮ ᱢᱟᱢᱚ ᱚᱲᱟᱜ ᱮ ᱪᱟᱞᱟᱣ ᱟᱠᱟᱱᱟ᱾ And now, ᱟᱹᱞᱤᱧ ᱞᱤᱧ ᱥᱮᱴᱮᱨ ᱟᱠᱟᱱᱟ, ᱥᱟᱨ᱾ ᱫᱮᱞᱟ, ᱪᱮᱞᱮᱭᱳ᱾ ᱪᱮᱫ ᱞᱮᱠᱟ ᱢᱮᱱᱟᱜ ᱢᱮᱭᱟ, ᱵᱟᱯᱤ? ᱱᱟᱯᱟᱭ, ᱱᱟᱯᱟᱭ, ᱟᱹᱰᱤ ᱱᱟᱯᱟᱭ᱾ ᱥᱴᱨᱮᱧᱡᱽ, ᱵᱤᱭᱩᱴᱤ, ᱟᱢ ᱥᱟᱹᱲᱤᱢ ᱵᱟᱸᱫᱮ ᱟᱠᱟᱫᱼᱟ? ᱪᱮᱫᱟᱜ? ᱤᱧ ᱫᱚ ᱵᱮᱥ ᱵᱟᱹᱧ ᱧᱮᱞᱚᱜ ᱠᱟᱱᱛᱮ? ᱵᱟᱝ, ᱵᱟᱝ, ᱵᱟᱝ᱾ ᱵᱤᱭᱩᱴᱤᱯᱷᱩᱞ, ᱵᱤᱭᱩᱴᱤᱯᱷᱩᱞ᱾ ᱟᱨ ᱟᱸᱡᱚᱢ ᱢᱮ ᱵᱤᱭᱩᱴᱤ, ᱜᱟᱯᱟ ᱵᱚᱱ ᱯᱤᱠᱱᱤᱠ ᱞᱟᱹᱜᱤᱫ ᱛᱮ ᱫᱤᱜᱷᱟ ᱵᱚᱱ ᱪᱟᱞᱟᱜ ᱠᱟᱱᱟ᱾ ᱟᱢ ᱵᱟᱢ ᱪᱟᱞᱟᱣ ᱞᱮᱱᱠᱷᱟᱱ ᱯᱩᱨᱟᱹ ᱯᱤᱠᱱᱤᱠ ᱥᱤᱴ ᱜᱮ ᱵᱷᱤᱲ ᱩᱛᱟᱹᱨᱚᱜᱼᱟ᱾ ᱥᱚᱨᱤ ᱨᱚᱱᱤ, ᱤᱧ ᱟᱛᱮ ᱫᱚ ᱪᱟᱞᱟᱜ ᱵᱟᱝ ᱜᱟᱱᱚᱜᱼᱟ᱾ ᱪᱟᱞᱟᱜ ᱠᱟᱱᱟᱞᱤᱧ, ᱟᱝᱠᱮᱞ᱾ ᱪᱟᱞᱟᱜ ᱵᱤᱱ᱾ ᱢᱤᱥ ᱢᱮᱨᱤ? Yes, sir. ᱟᱪᱪᱷᱟ, ᱵᱤᱭᱩᱴᱤ ᱱᱚᱝᱠᱟ ᱴᱟᱴᱠᱟᱭ ᱵᱚᱫᱚᱞᱮᱱᱟ ᱪᱤᱠᱟᱹᱛᱮ? I'm sorry, sir. ᱞᱟᱹᱭ ᱵᱟᱝ ᱜᱟᱱᱚᱜᱼᱟ᱾ Top secret. Top secret? Yes, sir. ᱟᱪᱪᱷᱟ, ᱡᱟᱦᱟᱸᱭ ᱵᱟᱠᱚ ᱨᱟᱱ ᱟᱠᱟᱫᱮᱭᱟ ᱛᱚ? Top secret, sir. ᱦᱮᱸ? ᱴᱚᱯ ᱥᱤᱠᱨᱮᱴ, ᱥᱟᱨ᱾ ᱪᱩᱯ! ᱵᱟᱝᱟ ᱥᱟᱨ, ᱤᱧ ᱫᱚ ᱵᱟᱹᱧ ᱞᱟᱹᱭ ᱠᱟᱜᱼᱟ, ᱩᱱᱤ ᱢᱤᱥ ᱢᱮᱨᱤ ᱞᱟᱹᱭ ᱦᱚᱴᱚ ᱟᱠᱟᱫᱼᱟ᱾ ᱪᱮᱫ ᱵᱮᱯᱟᱨ? ᱡᱚᱦᱟᱨ ᱜᱮ ᱥᱟᱨ᱾ ᱦᱮᱸ᱾ ᱦᱮᱸ᱾ ᱨᱟᱥᱛᱟ ᱵᱚᱱᱫᱚ ᱠᱟᱛᱮ ᱪᱮᱫ ᱯᱮ ᱪᱤᱠᱟᱹᱭᱮᱫᱼᱟ? ᱜᱟᱹᱰᱤᱴᱟᱜ ᱠᱷᱟᱨᱟᱯ ᱟᱠᱟᱱᱟ ᱥᱟᱨ, ᱩᱱᱠᱩ ᱠᱚ ᱴᱷᱤᱠ ᱜᱮᱭᱟ ᱥᱟᱨ᱾ ᱦᱮᱸ᱾ ᱪᱮᱫ ᱢᱮᱱᱟᱜᱼᱟ ᱜᱟᱹᱰᱤ ᱨᱮ? ᱜᱟᱹᱰᱤ ᱨᱮ ᱵᱮᱵᱤ ᱯᱷᱩᱰ ᱢᱮᱱᱟᱜᱼᱟ ᱥᱟᱨ, ᱵᱮᱵᱤ ᱯᱷᱩᱰ᱾ ᱵᱮᱵᱤ ᱯᱷᱩᱰ? ᱛᱤᱨᱯᱚᱞ ᱨᱟᱲᱟᱭ ᱢᱮ, ᱧᱮᱞ ᱞᱮᱜᱤᱧ᱾ ᱨᱟᱲᱟᱭ ᱢᱮ᱾ ᱛᱤᱨᱯᱚᱞ ᱨᱟᱲᱟ ᱠᱟᱛᱮ ᱵᱤᱱ ᱧᱮᱞᱟ ᱥᱟᱨ? ᱨᱟᱲᱟᱭ ᱢᱮ, ᱨᱟᱲᱟᱭ ᱢᱮ, ᱞᱚᱜᱚᱱ ᱞᱚᱜᱚᱱ ᱨᱟᱲᱟᱭ ᱢᱮ᱾ ᱱᱚᱛᱮ ᱟᱸᱡᱚᱢ ᱢᱮ, ᱭᱟᱝ ᱢᱮᱱ᱾ ᱩᱱᱠᱩ ᱥᱟᱵ ᱠᱚᱢ, ᱥᱟᱵ ᱠᱚᱢ, ᱩᱱᱠᱩ ᱠᱨᱤᱢᱤᱱᱟᱞ ᱠᱚ ᱫᱟᱹᱲ ᱠᱮᱫ, ᱥᱟᱵ ᱠᱚᱢ᱾ Very good. Sir. Good. Thank you, young man. ᱢᱤᱫ ᱢᱤᱱᱤᱴ᱾ ᱦᱮᱞᱳ, ᱵᱤᱫᱷᱟᱱᱱᱚᱜᱚᱨ PS, ᱤᱧ DIG ᱪᱚᱯᱮᱭᱟᱨᱤᱧ ᱞᱟᱹᱭᱮᱫᱼᱟ᱾ ᱥᱚᱞᱴ ᱞᱮᱠ B block ᱨᱮ ᱯᱷᱳᱨᱥ ᱵᱷᱮᱡᱟ ᱠᱟᱠᱚ ᱵᱤᱱ ᱤᱢᱤᱰᱤᱭᱮᱴᱞᱤ᱾ ᱵᱟᱹᱪᱪᱩ, ᱵᱟᱹᱪᱪᱩ ᱥᱟᱵ ᱦᱚᱪᱚ ᱢᱟᱲᱟᱝ ᱨᱮ ᱟᱯᱮ ᱩᱱᱤ ᱪᱮᱫᱟᱜ ᱵᱟᱯᱮ ᱜᱩᱞᱤ ᱜᱚᱡ ᱞᱮᱫᱮᱭᱟ? ᱦᱮᱸ? ᱪᱮᱫᱟᱜ ᱵᱟᱯᱮ ᱜᱩᱞᱤ ᱜᱚᱡ ᱞᱮᱫᱮᱭᱟ? ᱦᱟᱹᱛᱤᱭᱟᱹᱨ ᱤᱫᱤ ᱟᱹᱵᱤᱱ ᱵᱤᱱ ᱢᱟᱱᱟ ᱞᱮᱫᱼᱟ, ᱵᱚᱥ᱾ ᱵᱟᱹᱪᱪᱩ ᱤᱧᱟᱜ ᱧᱩᱛᱩᱢᱮ ᱵᱟᱲᱟᱭᱟ? ᱤᱧᱟᱜ ᱚᱲᱟᱜ ᱮ ᱪᱤᱱᱦᱟᱹᱣᱟ? ᱵᱟᱝᱟ, ᱵᱚᱥ᱾ DIG ᱜᱷᱟᱹᱞ ᱠᱟᱛᱮ ᱟᱞᱮ ᱞᱮ ᱩᱰᱩᱠᱚᱜ ᱠᱟᱱ ᱛᱟᱦᱮᱸ, ᱵᱚᱥ᱾ ᱢᱮᱱᱠᱷᱟᱱ ᱢᱤᱫᱴᱟᱝ ᱠᱚᱲᱟ ᱦᱮᱡ ᱠᱟᱛᱮ ᱠᱷᱮᱸᱜᱟᱭ ᱵᱟᱹᱲᱛᱤ ᱠᱮᱜᱼᱟ᱾ ᱳᱠᱮ, ᱳᱠᱮ᱾ ᱧᱮᱞᱟᱹᱧ, ᱯᱩᱞᱤᱥ EOG ᱟᱜ ᱛᱤᱱᱟᱹᱝ ᱴᱨᱟᱠ ᱮ ᱥᱟᱵᱮᱜᱼᱟ᱾ ᱥᱮ ᱥᱟᱵ ᱫᱟᱲᱮᱭᱟᱜᱼᱟᱭ᱾ ᱫᱟᱲᱮᱭᱟᱜᱼᱟ ᱠᱚ, ᱫᱟᱲᱮᱭᱟᱜᱼᱟ ᱠᱚ᱾ ᱯᱩᱞᱤᱥ ᱠᱚ ᱨᱤᱠᱟᱹ ᱞᱮᱠᱷᱟᱱ ᱡᱷᱚᱛᱚᱣᱟᱜ ᱜᱮᱠᱚ ᱫᱟᱲᱮᱭᱟᱜᱼᱟ᱾ ᱫᱩᱲᱩᱵ ᱢᱮ᱾ ᱴᱷᱤᱠ ᱜᱮᱭᱟ ᱥᱟᱨ᱾ ᱟᱢᱟᱜ ᱧᱩᱛᱩᱢ ᱪᱮᱫ? ᱡᱤᱵᱚᱱ, ᱡᱤᱵᱚᱱ ᱵᱟᱥᱠᱮ᱾ ᱵᱟᱦ, ᱟᱹᱰᱤ ᱱᱟᱯᱟᱭ ᱧᱩᱛᱩᱢ ᱛᱟᱢ, ᱡᱤᱵᱚᱱ᱾ ᱚᱱᱟ ᱛᱤᱱ ᱜᱷᱟᱹᱲᱤᱡ ᱢᱮᱱᱟᱜᱼᱟ, ᱤᱱ ᱜᱷᱟᱹᱲᱤᱡ ᱜᱮ ᱵᱟᱧᱪᱟᱣ᱾ ᱟᱪᱪᱷᱟ, ᱩᱱᱟᱹᱜ ᱪᱮᱦᱨᱟ ᱯᱷᱟᱭᱤᱴ ᱚᱠᱟᱨᱮᱢ ᱥᱮᱬᱟ ᱠᱮᱜᱼᱟ? ᱠᱟᱛᱷᱟ ᱦᱩᱭᱩᱜ ᱠᱟᱱᱟ, ᱦᱩᱰᱤᱧ ᱦᱩᱰᱤᱧ ᱠᱷᱚᱱᱟᱜ ᱡᱤᱭᱚᱱ ᱥᱟᱨᱟ ᱞᱟᱹᱲᱦᱟᱹᱭ ᱦᱩᱭᱩᱜ ᱠᱟᱱᱟ ᱛᱚ᱾ ᱛᱤ ᱨᱮᱱᱟᱜ ᱫᱟᱲᱮ ᱥᱟᱶᱛᱮ ᱦᱟᱛᱟᱝ ᱦᱚᱸ ᱞᱟᱥᱮᱨ ᱜᱮ ᱛᱟᱢᱟᱧ ᱧᱮᱞᱮᱜᱼᱟ᱾ ᱪᱮᱫ ᱠᱚᱢ ᱪᱤᱠᱟᱹᱭ ᱜᱮᱭᱟ? ᱱᱤᱭᱟᱹ ᱡᱚᱠᱷᱟ MA ᱮᱢᱟᱭ᱾ ᱜᱩᱰ, ᱵᱷᱮᱨᱤ ᱜᱩᱰ᱾ ᱟᱢ ᱵᱟᱵᱟ ᱪᱮᱫ ᱮ ᱪᱤᱠᱟᱹᱭ ᱜᱮᱭᱟ? ᱤᱧ ᱵᱟᱵᱟ ᱫᱚᱭ ᱵᱚᱸᱜᱟ ᱛᱟᱞᱟ ᱟᱠᱟᱱᱟ᱾ ᱥᱚᱨᱤ ᱭᱚᱝ ᱢᱮᱱ, ᱟᱢ ᱫᱩᱠ ᱮᱢᱚᱜ ᱫᱚ ᱵᱟᱹᱧ ᱠᱷᱚᱡ ᱟᱠᱟᱫᱼᱟ᱾ ᱡᱟᱦᱟᱸ ᱥᱟᱹᱨᱤ, ᱚᱱᱟ ᱤᱫᱤ ᱠᱟᱛᱮ ᱫᱩᱠᱩᱜ ᱨᱮᱱᱟᱜ ᱪᱮᱫ ᱢᱮᱱᱟᱜᱼᱟ? Right, right you are. ᱟᱪᱪᱷᱟ, ᱱᱩᱭ ᱠᱩᱲᱤ ᱜᱤᱫᱽᱨᱟᱹ ᱫᱚ ᱟᱢᱤᱡ ᱚᱠᱚᱭ? ᱪᱮᱫ ᱪᱤᱠᱟᱹᱭᱮᱱᱟ? ᱵᱟᱢ ᱨᱚᱲᱮᱫ ᱫᱚ? ᱢᱟᱱᱮ, ᱱᱩᱭ, ᱢᱟᱱᱮ, ᱱᱩᱠᱤᱱ᱾ ᱱᱩᱭ ᱯᱞᱟᱥ ᱱᱩᱠᱤᱱ, ᱰᱮᱧᱡᱟᱨᱟᱥ ᱢᱟᱱᱮ, ᱦᱮᱸ? ᱵᱮᱠᱟᱨ ᱛᱟᱦᱮᱸ ᱠᱟᱛᱮ ᱭᱚᱝ ᱞᱮᱰᱤ ᱥᱟᱞᱟᱜ ᱮᱢ ᱫᱩᱯᱞᱟᱹᱲ ᱠᱟᱱᱟ᱾ ᱵᱟᱯᱞᱟ ᱠᱟᱛᱮᱢ ᱡᱚᱢ ᱦᱚᱪᱚᱭᱟ ᱪᱮᱫ? ᱵᱷᱟᱹᱜᱤ ᱴᱷᱤᱠ ᱵᱟᱢ ᱡᱚᱜᱟᱣ ᱡᱚᱛᱚᱱ ᱞᱮᱠᱷᱟᱱ ᱡᱷᱚᱱᱚᱜ ᱢᱩᱴᱤ ᱢᱮᱭᱟᱭ᱾ ᱵᱟᱰᱟᱭ ᱜᱮᱭᱟᱢ ᱛᱚ? ᱟᱸᱡᱚᱢ ᱢᱮ, ᱟᱞᱮᱭᱟᱜ ᱰᱤᱯᱟᱨᱴᱢᱮᱱᱴ ᱨᱮ ᱡᱩᱫᱤ ᱪᱟᱹᱠᱨᱤ ᱨᱮᱱᱟᱜ ᱤᱧ ᱵᱮᱵᱚᱥᱛᱷᱟ ᱟᱢᱟ, ᱪᱟᱹᱠᱨᱤᱭᱟᱢ ᱛᱚ? ᱟᱯᱮ ᱞᱮᱠᱟᱱ ᱥᱟᱦᱚᱥᱤ ᱠᱚᱲᱟ ᱡᱩᱫᱤ ᱱᱚᱣᱟ ᱯᱩᱞᱤᱥ ᱰᱤᱯᱟᱨᱴᱢᱮᱱᱴ ᱨᱮᱠᱚ ᱡᱚᱭᱮᱱᱟ, ᱮᱱᱠᱷᱟᱱ ᱥᱟᱱᱟᱢ ᱞᱮᱠᱟᱱᱟᱜ ᱵᱮᱵᱟᱹᱲᱤᱡ ᱠᱟᱹᱭ ᱢᱩᱪᱟᱹᱫ ᱩᱛᱟᱹᱨᱚᱜᱼᱟ᱾ ᱪᱟᱹᱠᱨᱤᱭᱟᱢ? ᱪᱟᱹᱠᱨᱤᱭᱟᱹᱧ ᱥᱟᱨ, ᱪᱟᱹᱠᱨᱤᱭᱟᱹᱧ᱾ ᱜᱩᱰ, ᱵᱷᱮᱨᱤ ᱜᱩᱰ᱾ ᱮᱭ ᱦᱟᱲᱟᱢ, ᱦᱮᱸ? ᱛᱷᱟᱱᱟ ᱛᱮ ᱪᱚᱞᱚ᱾ ᱛᱷᱟᱱᱟ? ᱛᱷᱟᱱᱟ ᱫᱚ ᱪᱮᱫᱟᱜ ᱫᱟᱨᱚᱜᱟ ᱵᱟᱹᱵᱩ? ᱮᱭ, ᱪᱮᱫ ᱠᱟᱛᱷᱟ ᱦᱚᱸ ᱵᱟᱝᱟ, ᱪᱚᱞᱚ᱾ ᱟᱥᱟᱭᱳ, ᱟᱥᱟᱭᱳ᱾ ᱪᱮᱫ ᱪᱤᱠᱟᱹᱭᱮᱱᱟ? ᱟᱥᱟᱭᱳ᱾ ᱪᱮᱫ ᱪᱤᱠᱟᱹᱭᱮᱱᱟ ᱞᱩᱵᱤᱱ ᱠᱟᱠᱟ? ᱧᱮᱞᱮ ᱢᱮᱥᱮ ᱭᱳ, ᱱᱩᱭ ᱫᱟᱨᱚᱜᱟ ᱵᱟᱹᱵᱩ ᱤᱧ ᱡᱩᱨ ᱡᱚᱵᱚᱥᱛᱤ ᱛᱷᱟᱱᱟ ᱤᱫᱤᱧ ᱠᱟᱱᱟ᱾ ᱱᱚᱣᱟ ᱫᱚ ᱪᱮᱫ? ᱦᱳᱭ᱾ ᱱᱩᱭ ᱦᱟᱲᱟᱢ ᱦᱚᱲ ᱚᱱᱠᱟ ᱫᱚ ᱪᱮᱫ ᱮ ᱠᱟᱹᱭ ᱜᱚᱫ ᱟᱠᱟᱜᱼᱟ? ᱠᱷᱟᱹᱞᱤ ᱱᱩᱭ ᱦᱟᱲᱟᱢ ᱦᱚᱲ ᱥᱩᱢᱩᱝ ᱫᱚ ᱵᱟᱝᱟ, ᱟᱢ ᱦᱚᱸ ᱛᱷᱟᱱᱟ ᱛᱮ ᱪᱟᱞᱟᱜ ᱦᱩᱭᱩᱜ ᱛᱟᱢᱟ᱾ ᱤᱧ ᱦᱚᱸ? ᱦᱮᱸ, ᱟᱢ ᱦᱚᱸ᱾ ᱟᱨᱮ, ᱟᱨᱮ, ᱱᱚᱣᱟ ᱫᱚ ᱪᱮᱫ ᱮᱢ ᱪᱤᱠᱟᱹᱭᱟ? ᱪᱮᱫ ᱢᱩᱥᱠᱤᱞ? ᱟᱨᱮ ᱵᱚᱫᱢᱟᱥ, ᱟᱢ ᱫᱚ ᱱᱚᱣᱟ ᱪᱮᱫ ᱮᱢ ᱥᱟᱡᱟᱣ ᱟᱠᱟᱱᱟ? ᱯᱩᱞᱤᱥᱟᱜ ᱪᱟᱹᱠᱨᱤᱧ ᱧᱟᱢ ᱟᱠᱟᱫᱼᱟ᱾ ᱟᱢ ᱵᱟᱹᱧ ᱞᱟᱹᱭ ᱠᱟᱜ ᱢᱮᱭᱟ, ᱥᱟᱨᱯᱨᱟᱭᱤᱡᱽ ᱤᱧ ᱮᱢᱟᱢ ᱠᱷᱟᱹᱛᱤᱨ᱾ ᱦᱮᱸ? ᱟᱸᱡᱚᱢ ᱢᱮ ᱱᱚᱵᱤᱱ ᱫᱟ, ᱡᱚᱛᱚᱣᱟᱜ ᱥᱟᱢᱴᱟᱣ ᱢᱮ᱾ ᱱᱤᱛᱚᱜ ᱜᱮ ᱟᱹᱵᱤᱱ ᱵᱟᱱᱟ ᱦᱚᱲ ᱤᱧ ᱥᱟᱞᱟᱜ ᱠᱳᱞᱠᱟᱛᱟ ᱪᱟᱞᱟᱜ ᱦᱩᱭ ᱟᱵᱤᱱᱟ᱾ ᱥᱠᱩᱞ ᱠᱷᱚᱱᱟᱜ ᱪᱷᱩᱴᱤ ᱦᱟᱛᱟᱣ ᱦᱩᱭᱩᱜᱼᱟ ᱛᱚ? ᱪᱷᱩᱴᱤ ᱫᱚ ᱵᱟᱝ ᱟᱭᱳ, ᱮᱠᱵᱟᱨᱮ ᱨᱮᱡᱤᱜᱱᱮᱥᱚᱱ᱾ ᱟᱹᱰᱤ ᱜᱟᱱᱮᱢ ᱠᱚᱥᱴᱚ ᱟᱠᱟᱱᱟ, ᱟᱫᱚ ᱵᱟᱝᱟ᱾ ᱚᱱᱟ ᱪᱷᱟᱹᱲᱤ ᱟᱹᱵᱤᱱ ᱤᱧ ᱥᱟᱞᱟᱜ ᱵᱤᱱ ᱛᱟᱦᱮᱱ ᱠᱷᱟᱹᱛᱤᱨ ᱤᱧ ᱠᱳᱣᱟᱴᱟᱨ ᱤᱧ ᱦᱟᱛᱟᱣ ᱟᱠᱟᱫᱼᱟ᱾ ᱴᱷᱤᱠ ᱜᱮᱭᱟ ᱵᱟᱵᱟ, ᱪᱟᱞᱟᱜ ᱟᱵᱚᱱ᱾ ᱢᱟᱲᱟᱝ ᱵᱟᱨᱥᱤᱧ ᱜᱟᱱ ᱱᱚᱰᱮ ᱛᱟᱦᱮᱸ ᱞᱮᱱ ᱢᱮ, ᱟᱫᱚ ᱢᱤᱫ ᱥᱟᱝ ᱛᱮᱵᱚᱱ ᱪᱟᱞᱟᱜᱼᱟ᱾ ᱵᱟᱝ ᱟᱭᱳ, ᱤᱧ ᱛᱮᱦᱮᱧ ᱜᱮ ᱪᱟᱞᱟᱣ ᱦᱩᱭ ᱟᱹᱧᱟ᱾ ᱢᱟᱲᱟᱝ ᱚᱲᱟᱜ ᱵᱷᱤᱛᱤᱨ ᱫᱮᱞᱟ ᱛᱚ, ᱫᱮᱞᱟ᱾ ᱟᱭᱳ, ᱫᱟᱨᱚᱜᱟ ᱵᱟᱹᱵᱩᱣᱟᱜ ᱡᱚᱠᱷᱚᱱ ᱦᱩᱠᱩᱢ, ᱮᱱᱠᱷᱟᱱ ᱢᱟᱱᱟᱣ ᱜᱮ ᱦᱩᱭᱩᱜᱼᱟ᱾ Yes sir, salute. Sorry. ᱱᱚᱣᱟ ᱫᱚ ᱪᱮᱫ? ᱟᱹᱪᱩᱨ ᱫᱚᱢ ᱠᱚᱭᱚᱜ ᱤᱧ ᱠᱟᱱᱟ ᱪᱮᱫᱟᱜ? ᱧᱮᱞᱮᱫ ᱟᱹᱧ᱾ ᱟᱦᱟ ᱦᱟ ᱨᱮ, ᱱᱟᱣᱟ ᱠᱟᱛᱮ ᱧᱮᱧᱮᱞ ᱨᱮᱭᱟᱜ ᱪᱮᱫ ᱢᱮᱱᱟᱜᱼᱟ? ᱵᱟᱝ, ᱱᱟᱣᱟ ᱨᱩᱯ, ᱜᱤᱱᱱᱤ ᱜᱤᱱᱱᱤ ᱵᱷᱟᱵᱽ᱾ ᱫᱷᱟᱛ᱾ ᱱᱚᱣᱟ ᱠᱚᱫᱚ ᱪᱮᱫ ᱮᱢ ᱪᱤᱠᱟᱹ ᱠᱟᱜ ᱟᱢ? ᱪᱮᱫ ᱠᱚ? ᱱᱚᱣᱟ ᱱᱩᱱᱟᱹᱜ ᱯᱷᱟᱨᱱᱤᱪᱟᱨ? ᱟᱨᱮ ᱜᱚᱝᱠᱮ, ᱱᱚᱣᱟ ᱢᱟ ᱤᱧᱟᱜ ᱦᱚᱸ ᱚᱲᱟᱜ᱾ ᱱᱚᱰᱮ ᱪᱮᱫ ᱪᱮᱫ ᱡᱤᱱᱤᱥ ᱛᱟᱦᱮᱱᱟ, ᱱᱚᱣᱟ ᱠᱚᱫᱚ ᱧᱮᱞ ᱨᱮᱭᱟᱜ ᱞᱟᱹᱠᱛᱤ ᱫᱚ ᱵᱟᱹᱱᱩᱜ ᱛᱤᱧᱟ ᱥᱮ ᱪᱮᱫᱟᱜ? ᱵᱟᱲᱟᱭ, 1-2 ᱞᱟᱠᱷ ᱴᱟᱠᱟ ᱠᱷᱚᱨᱪᱟ ᱫᱚ ᱟᱢ ᱴᱷᱮᱱ ᱫᱚ ᱪᱮᱫ ᱵᱮᱯᱟᱨ ᱦᱚᱸ ᱵᱟᱝ ᱠᱟᱱᱟ, ᱢᱮᱱᱠᱷᱟᱱ ᱤᱧᱟᱜ ᱦᱚᱸ ᱛᱚ ᱢᱤᱫᱴᱟᱝ ᱩᱸᱦᱩᱸ, ᱪᱮᱫ ᱦᱚᱸ ᱟᱞᱚᱢ ᱨᱚᱲᱟ᱾ ᱢᱮᱱᱠᱷᱟᱱ ᱵᱤᱭᱩᱴᱤ, ᱱᱩᱱᱟᱹᱜ ᱴᱟᱠᱟ ᱤᱧᱤᱧ ᱦᱟᱞᱟᱭᱟ ᱪᱮᱫ ᱞᱮᱠᱟᱨᱮ? ᱪᱮᱫᱟᱜ? ᱟᱢᱟᱜ ᱫᱩᱞᱟᱹᱲ ᱛᱮ, ᱟᱞᱟᱝᱟᱜ ᱫᱩᱯᱞᱟᱹᱲ ᱛᱮ᱾ ᱵᱤᱭᱩᱴᱤ᱾ ᱦᱳᱭ ᱡᱤᱵᱚᱱ᱾ ᱡᱤᱵᱚᱱ ᱜᱚᱲᱚᱢ᱾ ᱟᱭᱳ ᱛᱟᱹᱠᱤᱱ ᱠᱤᱱ ᱦᱮᱡ ᱮᱱᱟ᱾ ᱯᱟᱜᱽᱞᱟ ᱜᱤᱫᱽᱨᱟᱹ᱾ ᱫᱮᱞᱟ, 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 ᱵᱷᱤᱛᱤᱨ ᱫᱮᱞᱟ, ᱵᱷᱤᱛᱤᱨ᱾ ᱟᱨᱮ, ᱟᱨᱮ, ᱟᱨᱮ᱾ ᱫᱩᱲᱩᱵ ᱢᱮ᱾ ᱪᱮᱫ ᱡᱮ ᱪᱤᱠᱟᱹᱭᱟ? ᱮ, ᱛᱟᱦᱮᱱᱚᱜ, ᱛᱟᱦᱮᱱᱚᱜ, ᱛᱟᱦᱮᱱᱚᱜ᱾ ᱟᱢ ᱚᱠᱟ ᱨᱮᱪᱚᱧ ᱧᱮᱞ ᱟᱠᱟᱫ ᱢᱮᱭᱟ? ᱳ, ᱦᱮᱸ, ᱦᱮᱸ, ᱩᱭᱦᱟᱹᱨ ᱦᱮᱡ ᱮᱱᱟ᱾ ᱟᱹᱛᱩ ᱫᱤᱥᱚᱢ ᱨᱮ᱾ ᱟᱢ ᱢᱟᱹᱱᱰᱤ ᱵᱟᱹᱵᱩᱤᱡ ᱵᱷᱟᱹᱜᱽᱱᱤ ᱥᱮ? ᱦᱳᱭ᱾ ᱵᱟᱲᱟᱭᱟᱢ ᱥᱮ, ᱱᱩᱠᱤᱱ ᱥᱟᱞᱟᱜ ᱛᱮᱦᱮᱧ ᱤᱧ ᱚᱱᱟ ᱦᱚᱨ ᱨᱤᱧ ᱧᱟᱯᱟᱢ ᱮᱱᱟ᱾ ᱱᱩᱠᱤᱱ ᱵᱟᱲᱟᱭ ᱥᱟᱱᱟ ᱠᱮᱫ ᱠᱤᱱᱟ ᱟᱢ ᱪᱮᱫ ᱞᱮᱠᱟ ᱢᱮᱱᱟᱢᱟ᱾ ᱤᱧᱤᱧ ᱢᱮᱛᱟᱜ ᱠᱤᱱᱟ ᱡᱮ ᱭᱳ ᱢᱟ ᱛᱮᱦᱮᱧ ᱜᱮ ᱦᱤᱡᱩᱜ ᱠᱟᱱᱟᱭ᱾ ᱩᱱᱤ ᱞᱟᱹᱭ ᱠᱮᱜᱼᱟ ᱟᱭᱳ ᱥᱟᱞᱟᱜ ᱤᱧ ᱧᱮᱯᱮᱞᱟ᱾ ᱚᱱᱟᱛᱮ ᱩᱱᱤ ᱱᱚᱰᱮ᱾ ᱟᱪᱪᱷᱟ, ᱟᱪᱪᱷᱟ, ᱟᱹᱰᱤ ᱱᱟᱯᱟᱭ, ᱟᱹᱰᱤ ᱱᱟᱯᱟᱭ᱾ ᱟᱥᱟᱭᱳ, ᱡᱤᱵᱚᱱ ᱜᱚᱲᱚᱢ ᱚᱲᱟᱜᱴᱟᱜ ᱫᱚ ᱟᱹᱰᱤ ᱱᱟᱯᱟᱭᱮ ᱥᱟᱡᱟᱣ ᱠᱟᱜᱼᱟ᱾ ᱠᱷᱟᱹᱞᱤ ᱟᱨ ᱢᱤᱫᱴᱟᱝ ᱡᱤᱱᱤᱥ ᱨᱮᱭᱟᱜ ᱟᱹᱰᱤ ᱡᱳᱨ ᱞᱟᱹᱠᱛᱤ ᱢᱮᱱᱟᱜᱼᱟ᱾ ᱪᱮᱫ ᱱᱚᱵᱤᱱ ᱫᱟ? ᱦᱮᱸ, ᱞᱟᱹᱭᱟᱹᱧ, ᱞᱟᱹᱭᱟᱹᱧ, ᱚᱠᱛᱚ ᱦᱮᱡ ᱞᱮᱱᱠᱷᱟᱱ ᱡᱚᱛᱚᱱᱟᱜ ᱜᱤᱧ ᱞᱟᱹᱭᱟ᱾ ᱪᱮᱫ ᱮᱢ ᱞᱟᱹᱭᱮᱜᱼᱟ, ᱜᱚᱲᱚᱢ ᱠᱩᱲᱤ? ᱪᱮᱫᱟᱜ ᱮᱢ ᱛᱤᱸᱜᱩ ᱟᱠᱟᱱᱟ ᱭᱳ? ᱫᱩᱲᱩᱵ ᱢᱮ᱾ ᱵᱟᱝᱟ, ᱟᱹᱞᱤᱧ ᱫᱚᱞᱤᱧ ᱛᱟᱲᱟᱢ ᱞᱮᱜᱮ᱾ ᱭᱳ, ᱤᱧ ᱠᱟᱹᱴᱤᱡ ᱩᱱᱠᱤᱱᱤᱧ ᱟᱛᱨᱟ ᱦᱚᱴᱚ ᱠᱟᱠᱤᱱ ᱠᱟᱱᱟ᱾ ᱪᱚᱞᱚ, ᱦᱤᱡᱩᱜ ᱵᱤᱱ᱾ ᱦᱤᱡᱩᱜ ᱠᱟᱱᱟᱞᱤᱧ᱾ ᱪᱚᱞᱚ, ᱢᱟᱱᱮ ᱫᱮᱞᱟ᱾ ᱪᱮᱫ ᱮᱢ ᱵᱩᱡᱷᱟᱹᱣ ᱠᱮᱜᱼᱟ, ᱟᱥᱟᱭᱳ? ᱪᱮᱫ? ᱪᱮᱫ ᱨᱮᱱᱟᱜ? ᱵᱟᱝ, ᱠᱷᱟᱹᱞᱤᱱᱟᱜ ᱜᱮ ᱟᱢ ᱫᱚ ᱠᱚᱲᱟ ᱜᱤᱫᱽᱨᱟᱹᱧ ᱮᱸᱜᱟᱛ ᱠᱟᱱᱟᱢ᱾ ᱤᱧᱤᱡ ᱡᱤᱵᱚᱱ ᱜᱚᱲᱚᱢ ᱟᱡᱤᱡ ᱡᱩᱨᱤ ᱡᱚᱛᱟᱭ ᱧᱟᱢ ᱟᱠᱟᱫᱮᱭᱟ᱾ ᱚ, ᱥᱟᱹᱨᱤ ᱜᱮᱛᱚ? UFG, United friends group, ᱢᱤᱫ ᱠᱷᱟᱛᱟᱨᱱᱟᱠ ᱜᱨᱩᱯ᱾ ᱱᱚᱝᱠᱟᱱᱟᱜ ᱠᱟᱹᱭ ᱵᱟᱹᱱᱩᱜ ᱟᱱᱟ ᱡᱮ ᱡᱟᱦᱟᱸ ᱟᱠᱚ ᱵᱟᱠᱚ ᱠᱚᱨᱟᱣᱮᱫᱼᱟ᱾ ᱥᱢᱟᱜᱽᱞᱤᱝ, ᱢᱟᱨᱰᱟᱨ, ᱴᱟᱠᱟ ᱡᱟᱞ᱾ ᱢᱤᱫ ᱠᱟᱛᱷᱟ ᱨᱮ ᱠᱷᱟᱛᱟᱨᱱᱟᱠ ᱜᱨᱩᱯ ᱟᱜ ᱡᱟᱦᱟᱸ ᱠᱚ ᱠᱟᱹᱭ ᱨᱮᱱᱟᱜ ᱞᱟᱹᱠᱛᱤ, ᱚᱱᱟ ᱠᱚᱜᱮ ᱠᱚ ᱠᱚᱨᱟᱣᱮᱫᱼᱟ᱾ ᱚᱱᱟ ᱜᱨᱩᱯ ᱨᱮ ᱢᱤᱫ ᱵᱟᱨ ᱰᱟᱹᱲᱠᱟᱹ ᱯᱩᱴᱤ ᱯᱩᱞᱤᱥᱟᱜ ᱛᱤ ᱨᱮᱠᱚ ᱥᱟᱵ ᱦᱚᱪᱚ ᱟᱠᱟᱱ ᱨᱮᱦᱚᱸ, ᱢᱮᱱᱠᱷᱟᱱ ᱵᱚᱣᱟᱲ ᱫᱚ ᱢᱤᱫᱴᱟᱝ ᱦᱚᱸ ᱵᱟᱠᱚ ᱥᱟᱵ ᱦᱚᱪᱚ ᱟᱠᱟᱱᱟ᱾ ᱠᱮᱥ ᱨᱮᱱᱟᱜ ᱟᱺᱜᱤᱵᱷᱟᱨ ᱟᱢᱟᱜ ᱛᱤᱨᱮ ᱪᱟᱞ ᱥᱟᱱᱟᱧ ᱠᱟᱱᱟ᱾ Okay, sir. Take this file. ᱵᱷᱟᱹᱜᱤ ᱴᱷᱤᱠ ᱥᱴᱟᱰᱤ ᱠᱟᱛᱮ ᱤᱱᱟᱹ ᱛᱟᱭᱚᱢ ᱠᱟᱹᱢᱤ ᱨᱮᱢ ᱟᱬᱜᱚᱱᱟ᱾ Wish you best of luck, my boy. Thank you, sir. ᱤᱧ ᱥᱟᱵ ᱞᱟᱹᱜᱤᱫ ᱛᱮ ᱯᱩᱞᱤᱥ ᱰᱤᱯᱟᱨᱴᱢᱮᱱᱴ ᱟᱹᱰᱤ ᱠᱚ ᱡᱩᱞᱩᱢ ᱪᱟᱵᱟ ᱟᱠᱟᱱᱟ᱾ ᱢᱤᱫᱴᱟᱝ ᱭᱟᱝ ᱯᱩᱞᱤᱥ ᱚᱯᱷᱤᱥᱟᱨ ᱱᱚᱣᱟ ᱟᱺᱜᱤᱵᱷᱟᱨᱮ ᱦᱟᱛᱟᱣ ᱠᱟᱜᱼᱟ᱾ ᱚᱱᱟᱛᱮ ᱛᱤᱱᱟᱹᱝ ᱜᱟᱱ ᱫᱤᱱ ᱟᱵᱚᱣᱟᱜ ᱠᱟᱹᱢᱤ ᱦᱚᱨᱟ ᱦᱟᱹᱯᱤᱫ ᱦᱟᱛᱟᱲ ᱦᱩᱭᱩᱜᱼᱟ᱾ ᱳ ᱰᱮᱰ, ᱟᱢ ᱫᱚ ᱥᱟᱹᱨᱤᱜᱮᱢ ᱦᱟᱲᱟᱢ ᱩᱛᱟᱹᱨ ᱟᱠᱟᱱᱟ᱾ ᱟᱢᱟᱜ ᱱᱤᱛᱚᱜ ᱨᱤᱴᱟᱭᱟᱨ ᱨᱮᱭᱟᱜ ᱞᱟᱹᱠᱛᱤ᱾ ᱢᱤᱫᱴᱤᱡ ᱯᱩᱞᱤᱥ ᱚᱯᱷᱤᱥᱟᱨ ᱠᱷᱟᱹᱛᱤᱨ UFG group ᱨᱮᱭᱟᱜ ᱠᱟᱹᱢᱤ ᱦᱚᱨᱟ ᱵᱚᱱᱫᱚ ᱛᱟᱦᱮᱱᱟ? No, no dad. My dear ᱥᱟᱱ, ᱱᱟᱣᱟ ᱱᱟᱣᱟ ᱞᱟᱭᱤᱱ ᱨᱮᱢ ᱦᱮᱡ ᱟᱠᱟᱱᱟ ᱛᱚ, ᱚᱱᱟ ᱛᱮᱜᱮ ᱟᱹᱰᱤ ᱵᱟᱹᱲᱛᱤ ᱨᱳᱢᱟᱱᱴᱤᱠ ᱮᱢ ᱵᱩᱡᱷᱟᱹᱣᱮᱫᱼᱟ᱾ ᱢᱮᱱᱠᱷᱟᱱ ᱯᱩᱞᱤᱥᱟᱜ ᱦᱟᱵᱚᱲ ᱨᱮ ᱢᱤᱫ ᱫᱷᱟᱣ ᱯᱟᱲᱟᱣ ᱞᱮᱱᱠᱷᱟᱱ᱾ ᱨᱚᱱᱤ ᱩᱱᱠᱩ ᱯᱩᱞᱤᱥ ᱴᱩᱞᱤᱥ ᱵᱟᱭ ᱵᱚᱛᱚᱨ ᱟᱠᱚᱣᱟ ᱰᱮᱰ᱾ ᱟᱵᱚᱣᱟᱜ UFG group ᱨᱮᱭᱟᱜ ᱠᱟᱹᱢᱤ ᱦᱚᱨᱟ ᱞᱮᱛᱟᱲ ᱛᱟᱦᱮᱱᱟ᱾ ᱞᱮᱛᱟᱲ ᱛᱟᱦᱮᱱᱟ, ᱞᱮᱛᱟᱲ ᱛᱟᱦᱮᱱᱟ᱾ My son. Don't worry dad. ᱞᱟᱹᱠᱛᱤ ᱯᱟᱲᱟᱣ ᱞᱮᱱᱠᱷᱟᱱ ᱯᱩᱞᱤᱥ ᱚᱯᱷᱤᱥᱟᱨᱟᱜ ᱞᱟᱥ ᱟᱢᱟᱜ ᱡᱟᱸᱜᱟ ᱯᱷᱮᱰ ᱨᱤᱧ ᱜᱚᱦᱚᱲ ᱟᱹᱜᱩᱣᱟᱢᱟ᱾ ᱢᱤᱥᱴᱟᱨ ᱢᱟᱱᱰᱤ᱾ ᱢᱟᱱᱰᱤ ᱵᱟᱹᱵᱩ᱾ ᱭᱮᱥ᱾ ᱟᱹᱵᱤᱱ ᱡᱮ ᱟᱹᱞᱤᱧ ᱥᱟᱞᱟᱜ ᱪᱟᱞᱟᱣ ᱦᱩᱭᱩᱜ ᱟᱵᱤᱱᱟ, ᱢᱤᱥᱴᱟᱨ ᱢᱟᱱᱰᱤ᱾ ᱚᱠᱟᱨᱮ? ᱚᱠᱚᱭ ᱟᱹᱵᱤᱱ ᱫᱚ? ᱪᱚᱞᱚ ᱥᱮ ᱪᱚᱞᱚ᱾ ᱟᱨᱮ, ᱪᱮᱫ ᱢᱩᱥᱠᱤᱞ? ᱧᱮᱯᱮᱞ ᱵᱟᱹᱱᱩᱜ, ᱩᱯᱨᱩᱢ ᱵᱟᱹᱱᱩᱜ, ᱟᱹᱵᱤᱱ ᱥᱟᱞᱟᱜ ᱪᱟᱞᱟᱜ? ᱦᱮᱸ? ᱪᱮᱫᱟᱜ? ᱟᱹᱞᱤᱧ ᱥᱟᱞᱟᱜ ᱥᱮᱱ ᱠᱟᱛᱮ ᱟᱹᱵᱤᱱ ᱚᱲᱟᱜ ᱨᱮ ᱯᱷᱳᱱ ᱠᱟᱛᱮ ᱵᱤᱱ ᱞᱟᱹᱭᱟ᱾ ᱯᱷᱳᱱ? ᱦᱮᱸ, ᱟᱢ ᱞᱟᱹᱭ ᱟᱠᱚᱢ 25 ᱞᱟᱠᱷ ᱴᱟᱠᱟ ᱟᱹᱜᱩ ᱠᱟᱛᱮ ᱟᱢ ᱠᱚ ᱪᱷᱟᱰᱟᱣ ᱤᱫᱤ ᱢᱮ ᱢᱟ᱾ ᱠᱤᱰᱱᱟᱯ, ᱠᱤᱰᱱᱟᱯ, ᱠᱤᱰᱱᱟᱯ! ᱮᱭ, ᱱᱟᱥᱮ ᱦᱚᱸ ᱟᱞᱚᱢ ᱦᱟᱹᱨᱤᱭᱟ, ᱵᱟᱝᱠᱷᱟᱱ ᱜᱩᱞᱤ ᱩᱰᱩᱠ ᱩᱛᱟᱹᱨᱚᱜᱼᱟ᱾ ᱪᱚᱞᱚ᱾ Wait. Thank you. Thank you very much, young man. ᱟᱢ ᱵᱟᱢ ᱛᱟᱦᱮᱸ ᱞᱮᱱᱠᱷᱟᱱ ᱱᱩᱠᱩ ᱤᱧ ᱠᱚ ᱠᱤᱰᱱᱟᱯ ᱤᱫᱤᱧ ᱠᱟᱱ ᱛᱟᱦᱮᱸᱫ᱾ ᱟᱨ ᱪᱮᱫ ᱠᱚ ᱞᱟᱹᱭᱮᱫ ᱛᱟᱦᱮᱸᱫ ᱵᱟᱲᱟᱭᱟᱢ? ᱡᱮ ᱚᱲᱟᱜ ᱨᱮ ᱴᱮᱞᱤᱯᱷᱳᱱ ᱠᱟᱛᱮ ᱞᱟᱹᱭᱟᱠᱚ ᱢᱮ, 25 ᱞᱟᱠᱷ ᱴᱟᱠᱟ ᱟᱹᱜᱩ ᱠᱟᱛᱮ ᱤᱧ ᱠᱚ ᱪᱷᱟᱲᱟᱣ ᱤᱫᱤᱧ ᱢᱟ᱾ ᱦᱮᱸ, ᱛᱮᱦᱮᱧ ᱜᱟᱯᱟ ᱫᱚ ᱱᱚᱝᱠᱟᱱᱟᱜ ᱟᱹᱰᱤ ᱜᱟᱱ ᱜᱮ ᱦᱩᱭᱩᱜ ᱠᱟᱱᱟ᱾ ᱪᱟᱞᱟᱜ ᱵᱤᱱ, ᱟᱹᱵᱤᱱ ᱫᱚ ᱚᱲᱟᱜ ᱪᱟᱞᱟᱜ ᱵᱤᱱ᱾ ᱦᱮᱸ, ᱪᱟᱞᱟᱜ ᱟᱹᱧ, ᱢᱮᱱᱠᱷᱟᱱ ᱟᱹᱰᱤ ᱱᱟᱨᱵᱷᱟᱥ ᱤᱧ ᱵᱩᱡᱷᱟᱹᱣᱮᱫᱼᱟ᱾ ᱭᱟᱝ ᱢᱮᱱ, ᱟᱹᱰᱤ ᱜᱟᱱᱮᱢ ᱩᱯᱠᱟᱨ ᱠᱤᱫᱤᱧᱟ᱾ ᱟᱨ ᱢᱤᱫᱴᱟᱝ ᱩᱯᱠᱟᱨᱤᱧᱟ? ᱞᱟᱹᱭ ᱵᱤᱱ, ᱪᱮᱫ ᱪᱤᱠᱟᱹ ᱦᱩᱭᱩᱜᱼᱟ? ᱞᱟᱹᱭᱮᱫ ᱟᱹᱧ, ᱤᱧ ᱠᱟᱹᱴᱤᱡ ᱚᱲᱟᱜ ᱮᱢ ᱤᱫᱤ ᱦᱚᱴᱚ ᱠᱟᱹᱧᱟ? ᱤᱧᱟᱹᱜ ᱜᱟᱹᱰᱤ ᱢᱮᱱᱟᱜᱼᱟ ᱵᱟᱦᱨᱮ ᱨᱮ᱾ ᱪᱚᱞᱚ᱾ ᱫᱮᱞᱟ, ᱫᱮᱞᱟ᱾ Come on. Come on, young man. ᱦᱤᱡᱩᱜ ᱢᱮ, ᱦᱤᱡᱩᱜ ᱢᱮ᱾ ᱫᱩᱲᱩᱵ ᱢᱮ, ᱫᱩᱲᱩᱵ ᱢᱮ᱾ ᱪᱚᱨᱯᱮᱪᱟᱸᱫᱽ! ᱪᱚᱨᱯᱮᱪᱟᱸᱫᱽ! ᱭᱮᱥ, ᱥᱟᱨ᱾ ᱤᱧ ᱨᱮᱰᱤ ᱜᱤᱭᱟᱹᱧ, ᱥᱟᱨ᱾ ᱟᱹᱵᱤᱱ ᱞᱮᱴ, ᱥᱟᱨ᱾ ᱦᱚᱴ! ᱭᱟᱝ ᱢᱮᱱ, ᱪᱮᱫ ᱮᱢ ᱧᱩᱭᱟ ᱞᱟᱹᱭ ᱢᱮ? ᱪᱟ ᱥᱮ ᱠᱚᱯᱷᱤ? ᱤᱠᱟᱹ ᱠᱟᱹᱞᱤᱧ ᱟᱹᱵᱤᱱ᱾ ᱱᱤᱛᱚᱜ ᱫᱚ ᱪᱮᱫ ᱦᱚᱸ ᱵᱟᱹᱞᱤᱧ ᱧᱩᱭᱟ᱾ ᱪᱟᱞᱟᱜ ᱠᱟᱱᱟᱞᱤᱧ᱾ ᱵᱟᱝ, ᱵᱟᱝ, ᱵᱟᱝ᱾ ᱚᱱᱟ ᱫᱚ ᱪᱤᱠᱟᱹᱛᱮ ᱦᱩᱭᱩᱜᱼᱟ? ᱭᱟᱝ ᱢᱮᱱ, ᱟᱢ ᱤᱧᱮᱢ ᱵᱟᱧᱪᱟᱣ ᱠᱟᱹᱫᱤᱧᱟ᱾ ᱟᱨ ᱤᱧᱟᱹᱜ ᱚᱲᱟᱜ ᱠᱷᱚᱱᱟᱜ ᱪᱮᱫ ᱦᱚᱸ ᱵᱟᱝ ᱡᱚᱢ ᱟᱛᱮᱢ ᱨᱩᱣᱟᱹᱲᱚᱜᱼᱟ, ᱱᱚᱣᱟ ᱫᱚ ᱵᱟᱝ ᱦᱩᱭ ᱫᱟᱲᱮᱭᱟᱜᱼᱟ᱾ ᱵᱟᱯᱤ? ᱪᱮᱫ ᱵᱮᱯᱟᱨ ᱵᱟᱯᱤ? ᱛᱮᱦᱮᱧ ᱢᱟ ᱱᱩᱱᱟᱹᱜ ᱮᱢ ᱵᱤᱞᱚᱢᱮᱱ ᱫᱚ? ᱟᱨ ᱟᱞᱚᱢ ᱞᱟᱹᱭᱟ ᱭᱳ, ᱛᱮᱦᱮᱧ ᱡᱟ ᱠᱟᱱᱰᱚ ᱜᱷᱚᱴᱟᱣ ᱠᱟᱱᱟ ᱥᱮ᱾ ᱭᱟᱝ ᱢᱮᱱ, ᱱᱩᱭ ᱫᱚ ᱤᱧᱤᱡ ᱢᱤᱫᱴᱟᱝ ᱵᱩᱞᱤ ᱠᱩᱲᱤ ᱜᱤᱫᱽᱨᱟᱹ᱾ ᱵᱟᱰᱟᱭᱟᱢ ᱭᱳ, ᱱᱩᱭ ᱫᱚᱭ ᱦᱩᱭᱩᱜ ᱠᱟᱱᱟ ᱢᱤᱥᱴᱟᱨ ᱡᱤᱵᱚᱱ, ᱡᱤᱵᱚᱱ ᱵᱟᱥᱠᱮ᱾ ᱦᱮᱸ? ᱱᱩᱭ ᱥᱟᱞᱟᱜ ᱫᱚᱢ ᱩᱯᱨᱩᱢ ᱜᱮᱭᱟ ᱥᱮ ᱪᱮᱫ? ᱥᱩᱫᱷᱩ ᱩᱯᱨᱩᱢ ᱫᱚ ᱵᱟᱝᱟ ᱥᱟᱨ, ᱢᱚᱦᱟ ᱩᱯᱨᱩᱢ, ᱴᱚᱯ ᱥᱤᱠᱨᱮᱴ᱾ ᱦᱮᱸ? ᱴᱚᱯ ᱥᱤᱠᱨᱮᱴ? ᱪᱮᱫ ᱵᱮᱯᱟᱨ ᱭᱳ? ᱪᱮᱫ ᱦᱚᱸ ᱵᱟᱝᱟ, ᱱᱩᱭ ᱥᱟᱞᱟᱜ ᱫᱚ ᱢᱤᱫᱴᱟᱝ ᱯᱷᱟᱝᱥᱚᱱ ᱨᱮᱞᱤᱧ ᱪᱤᱱᱦᱟᱹᱯ ᱞᱮᱱᱟ, ᱢᱮᱱᱠᱷᱟᱱ ᱟᱢ ᱥᱟᱞᱟᱜ ᱫᱚ ᱪᱤᱠᱟᱹᱛᱮ ᱪᱤᱱᱦᱟᱹᱯ ᱮᱱᱟᱭ? ᱟᱨ ᱟᱞᱚᱢ ᱞᱟᱹᱭᱟ ᱭᱳ, ᱯᱟᱨᱠ ᱨᱮ ᱛᱟᱲᱟᱢ ᱚᱠᱛᱮ ᱵᱟᱨ ᱦᱚᱲ ᱤᱧ ᱠᱤᱰᱱᱟᱯ ᱞᱟᱹᱜᱤᱫ ᱠᱤᱱ ᱦᱮᱡ ᱞᱮᱱᱟ᱾ ᱦᱮᱸ, ᱟᱨ ᱠᱤᱱ ᱞᱟᱹᱭᱮᱫ ᱛᱟᱦᱮᱸᱫ 25 ᱞᱟᱠᱷ ᱴᱟᱠᱟ ᱮᱢ ᱞᱮᱱᱟ, ᱛᱚᱵᱮ ᱮᱱᱟ ᱠᱤᱱ ᱟᱲᱟᱜ ᱤᱧᱟ᱾ ᱫᱤᱱ ᱜᱮ ᱪᱟᱞᱟᱜ ᱥᱚᱢᱚᱭ ᱤᱧ ᱢᱮᱛᱟ ᱵᱤᱱᱟ, ᱟᱹᱵᱤᱱ ᱥᱟᱶᱛᱮ ᱤᱫᱤᱧ ᱵᱤᱱ, ᱢᱮᱱᱠᱷᱟᱱ ᱠᱟᱛᱷᱟ ᱜᱮ ᱵᱟᱹᱵᱤᱱ ᱟᱸᱡᱚᱢᱟ᱾ ᱥᱟᱶᱨᱤᱧ ᱛᱟᱦᱮᱸ ᱞᱮᱱᱠᱷᱟᱱ ᱧᱮᱞ ᱠᱮᱭᱟ ᱵᱤᱱ᱾ ᱡᱟᱝ ᱛᱮᱫ ᱮᱢ ᱪᱷᱩᱲᱟᱹᱣ ᱠᱮᱭᱟ᱾ ᱪᱟᱞᱟᱜ ᱢᱮ, ᱫᱩ ᱤᱫᱤ ᱢᱮ᱾ ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ᱾ ᱵᱟᱰᱟᱭᱟᱢ ᱭᱳ, ᱱᱩᱭ ᱠᱚᱲᱟ ᱜᱤᱫᱽᱨᱟᱹ ᱛᱮᱦᱮᱧ ᱤᱧᱮ ᱵᱟᱧᱪᱟᱣ ᱠᱟᱫᱤᱧᱟ᱾ Thank you, Mister Inspector. Inspector? ᱦᱳᱭ ᱵᱟᱯᱤ, ᱱᱩᱠᱤᱱ ᱫᱚᱠᱤᱱ ᱦᱩᱭᱩᱜ ᱠᱟᱱᱟ ᱤᱱᱥᱯᱮᱠᱴᱚᱨ, ᱤᱱᱥᱯᱮᱠᱴᱚᱨ ᱡᱤᱵᱚᱱ ᱵᱟᱥᱠᱮ᱾ ᱟᱢ ᱩᱱᱟᱹᱜ ᱠᱷᱚᱵᱚᱨᱮᱢ ᱵᱟᱰᱟᱭ ᱠᱮᱜᱼᱟ ᱪᱤᱠᱟᱹᱛᱮ? ᱴᱚᱯ ᱥᱤᱠᱨᱮᱴ, ᱥᱟᱨ᱾ ᱟᱨᱦᱚᱸ ᱴᱚᱯ ᱥᱤᱠᱨᱮᱴ? ᱭᱮᱥ, ᱥᱟᱨ᱾ ᱪᱮᱫᱟᱜ? ᱪᱮᱫᱟᱜ? ᱪᱮᱫᱟᱜ 22 ᱥᱮᱨᱢᱟ ᱯᱟᱜᱽᱞᱟ ᱥᱟᱡᱟᱣ ᱠᱟᱛᱮ ᱯᱮ ᱫᱚᱦᱚ ᱞᱤᱫᱤᱧᱟ? ᱱᱩᱱᱟᱹᱜ ᱫᱤᱱ ᱱᱚᱰᱮ ᱟᱹᱵᱤᱱ ᱟᱴᱠᱟᱣ ᱫᱚᱦᱚ ᱫᱚ ᱟᱞᱮᱭᱟᱜ ᱟᱹᱰᱤ ᱢᱟᱨᱟᱝ ᱠᱟᱹᱭ ᱦᱩᱭ ᱜᱚᱫ ᱟᱠᱟᱱᱟ᱾ ᱚᱱᱟ ᱠᱷᱟᱹᱛᱤᱨ ᱟᱞᱮ ᱦᱟᱥᱯᱟᱛᱟᱞ ᱠᱟᱹᱢᱤᱭᱟᱹ ᱠᱚ ᱯᱟᱦᱴᱟ ᱠᱷᱚᱱ ᱟᱹᱵᱤᱱ ᱴᱷᱮᱱ ᱠᱷᱚᱱ ᱤᱠᱟᱹ ᱞᱮ ᱠᱷᱚᱡᱚᱜ ᱠᱟᱱᱟ᱾ ᱤᱠᱟᱹ? ᱤᱠᱟᱹ? ᱚᱱᱟ ᱢᱤᱫᱴᱟᱝ ᱤᱠᱟᱹ ᱛᱮᱠᱷᱟᱱ ᱜᱮ ᱟᱯᱮᱭᱟᱜ ᱚᱱᱟ ᱯᱟᱯ ᱨᱮᱱᱟᱜ ᱵᱷᱟᱹᱨᱤᱭᱟᱹ ᱪᱮᱫ ᱨᱮᱣᱟᱞ ᱜᱚᱫᱚᱜᱼᱟ, ᱰᱟᱠᱛᱟᱨ? ᱱᱚᱣᱟ 22 ᱥᱮᱨᱢᱟ ᱤᱧᱟᱹᱜ ᱡᱤᱭᱚᱱ ᱨᱮ ᱡᱟ ᱜᱷᱚᱴᱟᱣ ᱠᱟᱱᱟ, ᱰᱟᱠᱛᱟᱨ, ᱚᱱᱟ ᱫᱚ ᱚᱠᱚᱭ ᱨᱩᱣᱟᱹᱲᱤᱧᱟ? ᱞᱟᱹᱭ ᱵᱤᱱ, ᱚᱠᱚᱭ ᱨᱩᱣᱟᱹᱲᱤᱧᱟ? ᱵᱟᱹᱧ ᱵᱟᱲᱟᱭᱟ ᱤᱧ ᱨᱮᱱ ᱮᱨᱟ ᱦᱚᱯᱚᱱ ᱪᱮᱫ ᱞᱮᱠᱟ ᱢᱮᱱᱟᱜ ᱠᱤᱱᱟ᱾ ᱚᱠᱚᱭ ᱵᱟᱲᱟᱭᱟ ᱵᱟᱧᱪᱟᱣ ᱢᱮᱱᱟᱜ ᱠᱤᱱᱟ ᱥᱮ ᱵᱟᱝ? ᱟᱹᱵᱤᱱ ᱤᱫᱤ ᱞᱟᱹᱜᱤᱫ ᱛᱮ ᱟᱹᱵᱤᱱᱟᱜ ᱚᱲᱟᱜ ᱛᱮ ᱠᱷᱚᱵᱚᱨᱤᱧ ᱵᱷᱮᱡᱟᱭᱟ, ᱢᱤᱥᱴᱟᱨ ᱵᱟᱥᱠᱮ? ᱵᱟᱝ, ᱚᱸᱰᱮ ᱤᱧᱤᱡ ᱟᱥᱟ ᱵᱟᱹᱱᱩᱜ ᱮᱭᱟ, ᱚᱸᱰᱮ ᱫᱚ ᱤᱧᱤᱡ ᱡᱤᱵᱚᱱ ᱦᱚᱸ ᱵᱟᱹᱱᱩᱜ ᱮᱭᱟ᱾ ᱡᱟᱦᱟᱸᱭ ᱢᱮᱱᱟᱜ ᱠᱚᱣᱟ, ᱩᱱᱠᱩᱣᱟᱜ ᱠᱷᱚᱵᱚᱨ ᱫᱚ ᱤᱧ ᱱᱤᱡᱮ ᱛᱮᱫ ᱛᱤᱧ ᱦᱟᱛᱟᱣᱟ᱾ ᱢᱤᱥᱴᱟᱨ ᱵᱟᱥᱠᱮ, ᱦᱟᱥᱯᱟᱛᱟᱞ ᱠᱷᱚᱱᱟᱜ ᱰᱤᱥᱪᱟᱨᱡᱽ ᱨᱮᱱᱟᱜ ᱠᱟᱜᱚᱡᱽ ᱯᱚᱛᱨᱚ ᱡᱚᱛᱚ ᱱᱚᱣᱟ ᱨᱮ ᱢᱮᱱᱟᱜᱼᱟ᱾ ᱥᱟᱵ ᱵᱤᱱ, ᱟᱨ ᱱᱚᱣᱟ ᱫᱚ ᱟᱹᱵᱤᱱᱟᱜ ᱜᱷᱩᱲᱤ᱾ ᱱᱚᱣᱟ ᱫᱚᱛᱚ ᱯᱮᱱᱴ ᱦᱚᱨᱚᱜ ᱠᱟᱛᱮ ᱢᱟᱛᱚ ᱵᱟᱦᱨᱮ ᱵᱟᱵᱤᱱ ᱩᱰᱩᱠ ᱫᱟᱲᱮᱭᱟᱜᱼᱟ᱾ ᱚᱱᱟᱛᱮ ᱱᱚᱜᱼᱚ ᱱᱚᱣᱟ ᱥᱟᱨᱴ ᱟᱨ ᱯᱮᱱᱴ ᱦᱚᱨᱚᱜ ᱠᱟᱛᱮ ᱪᱟᱞᱟᱜ ᱵᱤᱱ᱾ ᱥᱟᱵ ᱵᱤᱱ, ᱡᱩᱫᱤ ᱦᱚᱸ ᱱᱚᱣᱟ ᱵᱮᱭᱟᱨᱟ ᱠᱚᱣᱟᱜ ᱜᱮᱸᱫᱟᱜ ᱠᱟᱱᱟ᱾ ᱛᱤᱱ ᱫᱤᱱ ᱫᱷᱟᱹᱵᱤᱡ ᱤᱧᱟᱹᱜ ᱠᱟᱹᱢᱤ ᱵᱟᱝ ᱯᱩᱨᱟᱹᱜ ᱠᱟᱱᱟ, ᱩᱱ ᱫᱤᱱ ᱫᱷᱟᱹᱵᱤᱡ ᱱᱚᱣᱟ ᱫᱚᱛᱚ ᱯᱮᱱᱴ ᱤᱧᱟᱹᱜ ᱦᱚᱲᱢᱚ ᱨᱮᱜᱮ ᱛᱟᱦᱮᱱᱟ᱾ ᱚᱱᱤᱞ ᱥᱮ? ᱚᱱᱤᱞ ᱵᱟᱹᱵᱩ? ᱦᱳᱭ, ᱢᱮᱱᱠᱷᱟᱱ ᱟᱹᱵᱤᱱ ᱢᱟ ᱵᱟᱹᱞᱤᱧ ᱴᱷᱤᱠᱟᱹ ᱞᱮᱫ ᱵᱤᱱᱟ᱾ ᱵᱟᱢ ᱪᱤᱱᱦᱟᱹᱣ ᱞᱤᱫᱤᱧᱟ? ᱥᱩᱱᱤᱞ, ᱥᱩᱱᱤᱞ ᱵᱟᱥᱠᱮ᱾ ᱥᱮᱨ, ᱟᱹᱵᱤᱱ? ᱟᱹᱵᱤᱱ ᱵᱷᱟᱹᱜᱤ ᱢᱮᱱᱟᱜ ᱵᱤᱱᱟ ᱥᱮᱨ? ᱵᱟᱹᱧ ᱵᱷᱟᱹᱵᱤ ᱟᱠᱟᱫᱼᱟ ᱟᱹᱵᱤᱱ ᱥᱟᱞᱟᱜ ᱟᱨᱚ ᱫᱮᱠᱷᱟ ᱦᱩᱭᱩᱜᱼᱟ ᱢᱮᱱᱛᱮ᱾ ᱵᱟᱲᱟᱭᱟᱵᱤᱱ ᱥᱮᱨ, ᱱᱤᱢᱟᱹᱭ ᱵᱟᱹᱵᱩ ᱟᱹᱵᱤᱱᱟᱜ ᱚᱲᱟᱜ ᱫᱩᱣᱟᱹᱨ ᱥᱚᱢᱯᱚᱛᱛᱤ ᱡᱷᱚᱛᱚᱭ ᱟᱹᱠᱷᱨᱤᱧ ᱪᱟᱵᱟ ᱟᱠᱟᱫᱼᱟ᱾ ᱱᱤᱢᱟᱹᱭ? ᱦᱳᱭ ᱥᱮᱨ᱾ ᱢᱮᱱᱠᱷᱟᱱ ᱱᱤᱢᱟᱹᱭ ᱟᱹᱠᱷᱨᱤᱧ ᱠᱮᱫ ᱪᱮᱫ ᱞᱮᱠᱟ ᱨᱮ? ᱚᱱᱟ ᱫᱚ ᱟᱹᱰᱤ ᱜᱟᱱ ᱠᱟᱛᱷᱟ ᱥᱮᱨ᱾ ᱟᱹᱵᱤᱱᱟᱜ ᱱᱚᱝᱠᱟ ᱫᱟᱬᱟ ᱵᱟᱲᱟ ᱫᱚ ᱮᱠᱟᱞ ᱜᱮ ᱵᱟᱝ ᱵᱮᱥᱚᱜᱼᱟ᱾ ᱟᱹᱵᱤᱱ ᱫᱚ ᱟᱹᱞᱤᱧ ᱥᱟᱞᱟᱜ ᱪᱚᱞᱚ᱾ ᱩᱱᱤ ᱱᱤᱢᱟᱹᱭ ᱵᱟᱹᱵᱩ ᱤᱫᱤ ᱠᱟᱛᱮ ᱡᱷᱚᱛᱚ ᱠᱟᱛᱷᱟ ᱞᱤᱧ ᱞᱟᱹᱭ ᱟᱹᱵᱤᱱᱟ᱾ ᱦᱤᱡᱩᱜ ᱵᱤᱱ ᱥᱮᱨ, ᱦᱤᱡᱩᱜ ᱵᱤᱱ᱾